ᱠᱟᱨᱚᱱ ᱟᱞᱮᱭᱟᱜ ᱱᱤᱱ ᱢᱟᱨᱟᱝ ᱫᱮᱵ ᱫᱮᱵᱤ ᱨᱮᱱ ᱵᱟᱦᱚᱱ ᱠᱚ ᱢᱤᱫᱴᱟᱝ ᱫᱷᱚᱨᱢᱤᱭᱚ ᱯᱨᱚᱛᱤᱥᱴᱷᱟᱱ ᱨᱮ ᱦᱮᱡ ᱠᱟᱛᱮ ᱱᱚᱜᱼᱚ ᱱᱚᱝᱠᱟᱱ ᱵᱮᱵᱟᱹᱲᱤᱡ ᱱᱟᱦᱟᱪᱟᱨ ᱠᱮᱫᱟ ᱠᱚ, ᱟᱞᱮ ᱪᱩᱯᱪᱟᱯ ᱛᱷᱤᱨ ᱛᱷᱟᱨ ᱞᱮ ᱛᱟᱦᱮᱱᱟ? ᱱᱚᱣᱟ ᱛᱚ ᱵᱟᱝ ᱴᱷᱤᱠᱟ ᱵᱟᱝ? ᱢᱮᱱ ᱫᱚ ᱱᱩᱠᱩ ᱫᱚᱠᱚ ᱠᱟᱱᱟ ᱢᱩᱰᱟᱹ, ᱵᱷᱩᱢᱤᱡᱽ ᱡᱮᱴᱟ ᱠᱚ ᱢᱮᱱ ᱠᱚᱣᱟ, ᱩᱱᱠᱩᱣᱟᱜ ᱴᱟᱭᱴᱮᱞ ᱥᱤᱝ ᱛᱟᱠᱚ, ᱟᱵᱚ ᱮᱥᱴᱤ ᱜᱟᱛᱟᱠ ᱨᱮᱱ ᱠᱟᱱᱟ ᱠᱚ, ᱠᱤᱱᱛᱩ ᱢᱮᱱᱠᱷᱟᱱ ᱩᱱᱠᱩᱣᱟᱜ ᱵᱚᱸᱜᱟ ᱵᱩᱨᱩ ᱫᱚ ᱯᱩᱨᱟᱹ ᱵᱟᱢᱲᱮ ᱥᱟᱶ ᱛᱮᱠᱚ, ᱵᱟᱢᱲᱮ ᱜᱮ ᱠᱟᱹᱢᱤ ᱛᱟᱠᱚ ᱠᱷᱟᱱ, ᱵᱟᱯᱞᱟ, ᱵᱷᱟᱸᱰᱟᱱ, ᱪᱷᱟᱹᱴᱭᱟᱹᱨ, ᱥᱟᱱᱟᱢᱟᱜ ᱜᱮ ᱚᱱᱠᱟ ᱫᱚ ᱵᱟᱢᱲᱮ ᱛᱮᱜᱮ ᱦᱩᱭᱩᱜ ᱜᱮᱭᱟ᱾ ᱟᱨ ᱫᱤᱠᱩ ᱨᱮᱱ ᱜᱮ ᱫᱮᱵ ᱫᱮᱵᱤ ᱠᱚ ᱯᱩᱡᱟᱹ ᱟᱠᱚ᱾ এখানে আদিবাসী সম্প্রদায় সাঁওতালদের জাহের স্থান প্রতিষ্ঠিত হয়েছিল। আজ আমরা সকালে, কালকে আমাদের প্রোগ্রাম শেষ হয়, আজকে আমরা সকালে দেখতে পাচ্ছি আমাদের যে মূর্তিগুলো ছিল, বিশেষ করে আমাদের হাতি, ঘোড়া, ঠাকুরের বাহন রূপে এগুলো আমাদের থাকে। আমরা দেখতে পাচ্ছি সকালে বিক্ষিপ্তভাবে পড়ে আছে, ভেঙেও দেওয়া হয়েছে। আপনারা দেখতে পাচ্ছেন এটা আটকেটিয়া মাঝের পাড়া জাহের স্থান। দেখতে পাচ্ছেন আমাদের ঠাকুরের বাহনগুলো এদিক ওদিক ফেলে দেওয়া হয়েছে। ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱚᱛ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱛᱮᱦᱮᱧ ᱫᱚ ᱡᱚᱯᱲᱟᱣ ᱢᱮᱱᱟᱭᱟ ᱯᱩᱨᱵᱚ ᱵᱚᱨᱫᱷᱚᱢᱟᱱ ᱠᱷᱚᱱᱟᱜ ᱵᱟᱵᱞᱩ ᱦᱟᱸᱥᱫᱟ ᱜᱚᱢᱠᱮ᱾ ᱚᱸᱰᱮ ᱡᱟᱦᱮᱨ ᱨᱮ ᱵᱚᱸᱜᱟ ᱵᱩᱨᱩ ᱦᱩᱭ ᱞᱮᱱᱟ᱾ ᱵᱚᱸᱜᱟ ᱵᱩᱨᱩ ᱦᱩᱭ ᱛᱟᱭᱱᱚᱢ ᱟᱵᱚᱨᱮᱱ ᱵᱚᱸᱜᱟ ᱨᱮᱱ ᱡᱟᱦᱟᱸᱭ ᱵᱟᱦᱚᱱ ᱠᱚ, ᱦᱟᱹᱛᱤ ᱥᱟᱫᱚᱢ ᱠᱚ, ᱱᱩᱠᱩ ᱦᱟᱱᱛᱮ ᱱᱟᱛᱮ ᱠᱚ ᱪᱷᱤᱝ ᱪᱷᱟᱹᱛᱩᱨ ᱠᱟᱫ ᱠᱚᱣᱟ, ᱪᱟᱯᱟᱫ ᱜᱤᱰᱤ ᱠᱟᱫ ᱠᱚᱣᱟ᱾ ᱚᱠᱚᱭ ᱦᱤᱥᱟᱹᱞᱤᱭᱟᱹ ᱪᱚᱝ, ᱚᱠᱚᱭ ᱫᱩᱥᱢᱚᱱ ᱪᱚᱝ, ᱱᱚᱣᱟ ᱤᱫᱤ ᱠᱟᱛᱮ ᱛᱤᱦᱤᱧ ᱜᱟᱯᱟᱞᱢᱟᱨᱟᱣ ᱦᱩᱭᱩᱜᱼᱟ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ ᱜᱮ᱾ ᱜᱚᱢᱠᱮ, ᱪᱮᱫ ᱪᱤᱠᱟᱹᱣ ᱟᱠᱟᱱ ᱛᱟᱦᱮᱸᱫ ᱛᱮ ᱟᱨ ᱛᱤᱥᱟᱜ ᱜᱷᱚᱴᱚᱱᱟ ᱠᱟᱱ ᱱᱚᱣᱟ? ᱱᱚᱣᱟ ᱫᱚ ᱪᱟᱞᱟᱣᱮᱱ ᱪᱟᱹᱛ ᱵᱚᱸᱜᱟ 25 ᱛᱟᱹᱨᱤᱠᱷ ᱟᱞᱮ ᱩᱢ ᱢᱟᱦᱟ ᱛᱟᱦᱮᱸ ᱠᱟᱱ ᱛᱟᱞᱮᱭᱟ, ᱟᱨ 26 ᱛᱟᱹᱨᱤᱠᱷ ᱫᱚ ᱥᱟᱹᱨᱫᱤ ᱢᱟᱦᱟ, ᱟᱨ 27 ᱛᱟᱹᱨᱤᱠᱷ ᱫᱚ ᱡᱟᱞᱮ ᱢᱟᱦᱟ ᱛᱟᱦᱮᱸ ᱠᱟᱱᱟ᱾ ᱛᱚ ᱯᱳᱭᱞᱳ ᱦᱤᱞᱳᱜ, ᱡᱟᱦᱟᱸ ᱦᱤᱞᱳᱜ ᱩᱢ ᱢᱟᱦᱟ ᱦᱤᱞᱳᱜ, ᱡᱚᱠᱷᱚᱱ ᱚᱸᱰᱮ ᱡᱟᱦᱮᱨ ᱵᱮᱨᱮᱫ ᱦᱩᱭᱩᱜ ᱠᱟᱱ ᱛᱟᱦᱮᱸᱫ, ᱯᱳᱭᱞᱳ ᱫᱷᱟᱣ ᱵᱮᱨᱮᱫ ᱦᱩᱭᱱᱟ, ᱚᱱᱟ ᱫᱚ ᱡᱟᱭᱜᱟ ᱫᱚ ᱦᱩᱭᱩᱜ ᱠᱟᱱᱟ ᱢᱤᱫᱴᱟᱝ ᱵᱷᱮᱥᱴ ᱞᱮᱱᱰ ᱠᱟᱱᱟ, ᱟᱞᱮ ᱞᱟᱜᱚᱣᱟ ᱜᱮ᱾ ᱫᱤᱭᱮ ᱟᱫᱚ ᱟᱞᱮ ᱯᱟᱥ ᱨᱮᱜᱮ ᱟᱫᱚ ᱢᱟᱴᱷ ᱠᱚ ᱢᱮᱱᱟᱜᱼᱟ, ᱛᱚ ᱠᱤᱪᱷᱩ ᱢᱩᱰᱟᱹ ᱠᱚ, ᱢᱟᱱᱮ ᱵᱟᱨᱭᱟ ᱢᱩᱰᱟᱹ ᱯᱟᱨᱥᱚᱱᱟᱞᱤ ᱯᱟᱥ ᱨᱮ ᱦᱩᱲᱩ ᱠᱤᱱ ᱜᱟᱫᱟᱭ ᱛᱟᱦᱮᱸᱫ, ᱟᱨ ᱦᱩᱭᱩᱜ ᱠᱟᱱᱟ ᱚᱸᱰᱮ ᱥᱤᱢ ᱛᱩᱯᱩᱫ ᱠᱚ ᱢᱟᱡᱷᱮ ᱢᱟᱡᱷᱮ ᱦᱩᱭᱩᱜᱼᱟ᱾ ᱟᱫᱚ ᱚᱱᱟ ᱵᱷᱮᱡᱽᱞᱮᱱᱰ ᱢᱤᱫ ᱫᱷᱟᱨᱮ ᱟᱹᱰᱤ ᱥᱟᱯᱷᱟ ᱡᱟᱭᱜᱟ ᱢᱮᱱᱟᱜ ᱛᱮ ᱟᱞᱮ ᱚᱸᱰᱮ ᱡᱟᱦᱮᱨ ᱞᱮ ᱵᱮᱨᱮᱫ᱾ ᱟᱫᱚ ᱯᱳᱭᱞᱳ ᱨᱮᱜᱮ ᱵᱟᱨᱭᱟ ᱯᱮᱭᱟ ᱠᱩᱲᱤ ᱦᱚᱯᱚᱱ ᱦᱮᱡ ᱠᱟᱛᱮ ᱯᱳᱭᱞᱳ ᱦᱤᱞᱳᱜ ᱜᱮ ᱠᱟᱹᱴᱤᱡ ᱡᱷᱟᱢᱮᱞᱟ ᱠᱚ ᱥᱤᱨᱡᱟᱹᱣᱮᱫ ᱛᱮ, ᱞᱟᱹᱭᱫᱟ, "ᱵᱟᱝ, ᱱᱚᱰᱮ ᱫᱚ ᱱᱚᱝᱠᱟ ᱵᱟᱝᱞᱮ ᱵᱮᱨᱮᱫ ᱦᱚᱪᱚ ᱯᱮᱭᱟ", ᱦᱟᱹᱵᱤ ᱡᱟᱹᱵᱤ᱾ ᱟᱞᱮ ᱞᱮ ᱵᱟᱲᱟᱭ ᱦᱚᱪᱚ ᱠᱮᱫ ᱠᱚᱣᱟ ᱡᱮ ᱱᱚᱣᱟ ᱫᱚ ᱠᱷᱟᱥ ᱞᱮᱱᱰ ᱠᱟᱱᱟ, ᱥᱟᱱᱟᱢ ᱠᱚᱣᱟᱜ ᱜᱮ ᱦᱚᱠ ᱢᱮᱱᱟᱜᱼᱟ, ᱟᱞᱮ ᱢᱤᱫ ᱫᱷᱟᱨᱮ ᱞᱮ ᱡᱟᱦᱮᱨ ᱞᱮ ᱵᱮᱨᱮᱫᱟ᱾ ᱛᱚ ᱟᱫᱚᱞᱮ ᱡᱚᱛᱷᱟᱨᱤᱛᱤ ᱞᱮ ᱵᱮᱨᱮᱫ ᱠᱮᱫᱟ᱾ ᱫᱤᱭᱮ ᱩᱱᱠᱩ ᱠᱚ ᱪᱤᱠᱟᱹ ᱠᱮᱫᱟ, ᱡᱮᱦᱮᱛᱩ ᱚᱱᱟ ᱟᱛᱳ ᱨᱮᱱ ᱜᱮ ᱦᱩᱭᱩᱜ ᱠᱟᱱᱟᱭ, ᱢᱩᱰᱟᱹ ᱠᱚᱨᱮᱱ ᱜᱮ ᱥᱚᱫᱚᱥᱥᱚ ᱠᱟᱱᱟᱭ, ᱢᱟᱱᱮ ᱛᱨᱤᱱᱚᱢᱩᱞ ᱨᱮᱱ, ᱟᱫᱚ ᱩᱱᱤ ᱟᱵᱟᱨ ᱯᱩᱞᱤᱥ ᱠᱚᱭ ᱯᱷᱳᱱ ᱟᱫ ᱠᱚᱣᱟ, ᱡᱮᱦᱮᱛᱩ ᱦᱚᱲ ᱠᱚᱠᱚ ᱡᱟᱣᱨᱟ ᱠᱟᱱᱟ ᱥᱟᱸᱜᱮ ᱜᱮ᱾ ᱯᱩᱞᱤᱥ ᱠᱚ ᱦᱮᱡ ᱮᱱᱟ᱾ ᱯᱩᱞᱤᱥ ᱦᱮᱡ ᱛᱟᱭᱚᱢ ᱫᱤᱭᱮ ᱱᱟᱦᱟᱜ ᱯᱩᱞᱤᱥᱮ ᱞᱟᱹᱭ ᱠᱮᱫᱟᱭ ᱡᱮ, "ᱟᱯᱮ ᱱᱚᱣᱟ ᱱᱚᱰᱮ ᱯᱮ ᱯᱳᱭᱞᱳ ᱫᱷᱟᱣ ᱯᱮ ᱵᱮᱨᱮᱫ ᱮᱫᱟ?" ᱞᱟᱹᱭ ᱫᱟ, "ᱦᱮᱸ, ᱯᱳᱭᱞᱳ ᱫᱷᱟᱣ᱾" ᱟᱫᱚ ᱞᱟᱹᱭ ᱫᱟᱭ, "ᱱᱚᱣᱟ ᱛᱚ ᱵᱷᱮᱥ ᱞᱮᱱᱰ ᱠᱟᱱᱟ, ᱟᱞᱮ ᱠᱟᱹᱴᱤᱡ ᱞᱤᱠᱷᱤᱛ ᱵᱟᱯᱮ ᱮᱢᱟ ᱞᱮᱭᱟ?" ᱟᱫᱚ ᱞᱟᱹᱭ ᱫᱟ, "ᱱᱚᱣᱟ ᱫᱚ ᱟᱞᱮ ᱟᱹᱰᱤ ᱫᱤᱱ ᱠᱷᱚᱱ ᱞᱮ ᱟᱜᱽᱞᱟᱣ ᱫᱚᱦᱚ ᱟᱠᱟᱫᱟ, ᱟᱞᱮ ᱨᱮᱱ ᱦᱟᱯᱲᱟᱢ ᱠᱚ ᱱᱚᱰᱮ ᱥᱤᱢ ᱠᱚᱠᱚ ᱛᱩᱯᱩᱫ ᱮᱫ ᱠᱚᱣᱟ, ᱚᱱᱟ ᱧᱩᱨ ᱢᱮᱱᱟᱜᱼᱟ ᱡᱟᱭᱜᱟᱴᱟ, ᱚᱱᱟ ᱛᱮᱜᱮ ᱟᱞᱮ ᱱᱚᱰᱮ ᱡᱟᱦᱮᱨ ᱞᱮ ᱵᱮᱨᱮᱫ ᱠᱮᱫᱟ᱾" ᱟᱫᱚ ᱞᱟᱹᱭ ᱫᱟ, "ᱴᱷᱤᱠ ᱟᱪᱷᱮ, ᱛᱟᱦᱚᱞᱮ ᱟᱯᱮ ᱵᱮᱨᱮᱫ ᱯᱮ, ᱪᱮᱫᱠᱟ ᱯᱮ ᱠᱚᱨᱟᱣ ᱫᱟ, ᱱᱚᱣᱟ ᱦᱩᱭ ᱥᱟᱹᱛ ᱞᱮᱱᱠᱷᱟᱱ ᱛᱟᱦᱚᱞᱮ ᱢᱤᱫᱴᱟᱝ ᱜᱟᱯᱟᱞᱢᱟᱨᱟᱣ ᱨᱮ ᱫᱩᱲᱩᱵ ᱦᱩᱭᱩᱜᱼᱟ ᱵᱤᱰᱤᱳ ᱚᱯᱷᱤᱥ ᱨᱮ᱾" ᱟᱞᱮ ᱚᱱᱟ ᱜᱟᱯᱟᱞᱢᱟᱨᱟᱣ ᱨᱮ ᱨᱟᱹᱡᱤ ᱞᱮ ᱛᱟᱦᱮᱸᱭᱮᱱᱟ᱾ ᱟᱫᱚ ᱞᱟᱹᱭ ᱫᱟ, "3 ᱫᱤᱱ ᱨᱮᱱᱟᱜ ᱯᱨᱳᱜᱨᱟᱢ ᱛᱟᱯᱮ?" ᱟᱞᱮ ᱞᱮ ᱞᱟᱹᱭ ᱠᱮᱫᱟ, "ᱟᱞᱮᱭᱟᱜ ᱫᱚ 3 ᱫᱤᱱ, ᱛᱮᱦᱮᱧ, ᱜᱟᱯᱟ, ᱢᱮᱭᱟᱝ, ᱵᱨᱤᱦᱚᱥᱯᱚᱛᱤᱵᱟᱨ ᱫᱷᱟᱹᱨᱤᱡ ᱯᱨᱳᱜᱨᱟᱢ ᱛᱟᱞᱮ᱾" ᱫᱤᱭᱮ ᱴᱷᱤᱠ ᱜᱮᱭᱟ, ᱟᱫᱚ ᱚᱱᱟ ᱠᱟᱛᱷᱟ ᱨᱚᱯᱚᱲ ᱠᱟᱛᱮ ᱜᱮ ᱢᱮᱡᱚ ᱵᱟᱹᱵᱩ ᱛᱷᱟᱱᱟ ᱨᱮᱱ ᱩᱱᱤ ᱫᱚ ᱟᱫᱚ ᱪᱟᱞᱟᱣ ᱮᱱᱟ᱾ ᱴᱷᱤᱠ ᱜᱮᱭᱟ, ᱛᱟᱦᱚᱞᱮ ᱵᱟᱱᱟᱨ ᱯᱚᱠᱠᱷᱚ ᱩᱱᱠᱩ ᱨᱮᱱ ᱢᱤᱫ ᱦᱚᱲ ᱠᱚᱲᱟ ᱦᱚᱯᱚᱱᱮ ᱛᱟᱦᱮᱸ ᱠᱟᱱᱟᱭ, ᱩᱱᱤ ᱦᱚᱸᱠᱚ ᱠᱩᱞᱤ ᱵᱟᱲᱟ ᱠᱮᱫᱮᱭᱟ ᱡᱮ, "ᱱᱚᱝᱠᱟ ᱫᱚ 3 ᱫᱤᱱ ᱯᱨᱳᱜᱨᱟᱢ, ᱛᱟᱦᱚᱞᱮ ᱱᱚᱣᱟ ᱥᱟᱹᱛ ᱦᱚᱪᱚ, ᱛᱟᱨᱯᱚᱨ ᱛᱟᱦᱚᱞᱮ ᱵᱤᱰᱤᱳ ᱚᱯᱷᱤᱥ ᱨᱮ ᱥᱟᱱᱟᱢ ᱠᱚᱛᱮ ᱵᱚᱱ ᱫᱩᱲᱩᱵᱼᱟ᱾" ᱚᱱᱟ ᱠᱟᱛᱷᱟ ᱜᱮ ᱟᱞᱮ ᱞᱮ ᱦᱮᱸ ᱥᱟᱹᱨᱤᱭᱟᱫᱟ᱾ ᱫᱤᱭᱮ ᱟᱞᱮᱭᱟᱜ ᱯᱨᱳᱜᱨᱟᱢ 3 ᱫᱤᱱ ᱪᱟᱵᱟᱭᱮᱱᱟ ᱡᱚᱠᱷᱚᱱ, ᱡᱮᱫᱤᱱ ᱡᱟᱞᱮ ᱢᱟᱦᱟ ᱞᱮ ᱢᱟᱱᱟᱣ ᱠᱮᱫᱟ, ᱟᱛᱳ ᱜᱚᱴᱟ ᱯᱟᱲᱟ ᱞᱮ ᱟᱹᱪᱩᱨᱚᱜ ᱠᱟᱱᱟ, ᱟᱫᱚ ᱦᱟᱸᱜ ᱛᱟᱨᱟᱥᱤᱧ ᱫᱷᱟᱹᱵᱤᱡ᱾ ᱟᱫᱚ ᱟᱹᱭᱩᱵ ᱮᱱ ᱠᱷᱟᱱ ᱡᱮ ᱡᱟᱨ ᱚᱲᱟᱜ ᱧᱩᱦᱩᱢ ᱞᱟᱦᱟ ᱨᱮᱠᱚ ᱥᱮᱱ ᱮᱱᱟ᱾ ᱥᱮᱛᱟᱜ ᱵᱮᱲᱟ ᱱᱟᱜ ᱠᱷᱟᱱ ᱟᱹᱞᱤᱧ ᱢᱟᱹᱡᱷᱤ ᱦᱟᱲᱟᱢ ᱡᱚᱠᱷᱚᱱ ᱚᱱᱛᱮ ᱥᱮᱱ ᱮᱱᱟ, ᱧᱮᱞᱮᱜᱼᱟᱭ ᱡᱮ ᱱᱩᱠᱩ ᱟᱵᱚᱨᱮᱱ ᱵᱟᱦᱚᱱ ᱠᱚ, ᱴᱷᱟᱹᱠᱩᱨᱮᱱ ᱵᱟᱦᱚᱱ ᱠᱚ ᱦᱟᱱᱛᱮ ᱱᱟᱛᱮ ᱨᱟᱹᱯᱩᱫ ᱠᱟᱛᱮ ᱧᱩᱨ ᱢᱮᱱᱟᱜ ᱠᱚᱣᱟ᱾ ᱩᱱᱤ ᱫᱚ ᱛᱚᱛᱠᱷᱚᱱᱟᱛ ᱟᱞᱮ ᱠᱚᱭ ᱵᱟᱲᱟᱭ ᱦᱚᱪᱚ ᱠᱮᱫ ᱞᱮᱭᱟ ᱡᱮ ᱱᱚᱝᱠᱟ ᱱᱚᱝᱠᱟ ᱞᱚᱜᱚᱱ ᱦᱤᱡᱩᱜ ᱯᱮ, ᱱᱚᱝᱠᱟ ᱱᱚᱝᱠᱟ ᱦᱩᱭ ᱠᱟᱱᱟ᱾ ᱟᱫᱚ ᱥᱮᱱ ᱠᱟᱛᱮ ᱟᱞᱮ ᱞᱮ ᱧᱮᱞ ᱠᱟᱛᱮ ᱟᱹᱰᱤ ᱢᱟᱱᱮ ᱦᱟᱭᱪᱚᱠ ᱞᱮ ᱵᱩᱡᱷᱟᱹᱣ ᱮᱫᱟ ᱡᱮ ᱟᱵᱚᱣᱟᱜ ᱛᱚ ᱜᱟᱞᱢᱟᱨᱟᱣ ᱨᱮᱱᱟᱜ ᱠᱟᱛᱷᱟ ᱛᱟᱦᱮᱸ ᱠᱟᱱᱟ, ᱱᱩᱠᱩ ᱪᱮᱫᱟᱜ ᱱᱚᱝᱠᱟ ᱠᱚ ᱨᱟᱹᱯᱩᱫ ᱠᱮᱫᱟ? ᱟᱫᱚ ᱟᱨᱦᱚᱸ ᱯᱟᱨᱜᱟᱱᱟ ᱵᱟᱵᱟ ᱠᱚ ᱩᱱᱠᱩ ᱵᱟᱰᱟᱭ ᱦᱚᱪᱚ ᱦᱩᱭᱱᱟ ᱡᱮ ᱱᱚᱝᱠᱟ ᱱᱚᱝᱠᱟ ᱦᱩᱭ ᱠᱟᱱᱟ᱾ ᱟᱫᱚ ᱟᱛᱳ ᱨᱮᱱ ᱥᱟᱱᱟᱢ ᱠᱚ ᱠᱩᱲᱤ ᱦᱚᱯᱚᱱ ᱠᱚᱲᱟ ᱦᱚᱯᱚᱱ ᱵᱟᱲᱟᱭ ᱦᱚᱪᱚᱭᱮᱱ ᱠᱷᱟᱱ ᱩᱱᱠᱩ ᱠᱟᱹᱴᱤᱡ ᱠᱚ ᱮᱸᱫᱽᱨᱮ ᱛᱮ ᱮᱸᱫᱽᱨᱮᱭᱮᱱᱟ ᱠᱚ, ᱮᱸᱫᱽᱨᱮ ᱠᱷᱟᱹᱛᱤᱨ ᱮᱠᱫᱚᱢ ᱴᱳᱴᱟᱞ ᱟᱫᱚ ᱠᱚ ᱮᱥᱮᱫ ᱪᱟᱵᱟ ᱠᱮᱫᱟ, ᱯᱩᱨᱟᱹ ᱞᱮ ᱜᱷᱮᱨᱟᱣ ᱩᱛᱟᱹᱨ ᱠᱮᱫᱟ᱾ ᱯᱩᱨᱟᱹ ᱢᱟᱫ ᱛᱮᱞᱮ ᱜᱷᱮᱨᱟᱣ ᱪᱟᱵᱟ ᱠᱮᱫ ᱠᱷᱟᱱ ᱫᱤᱭᱮ ᱟᱫᱚ ᱥᱤᱵᱤᱠ ᱠᱚᱠᱚ ᱦᱮᱡ ᱮᱱᱟ, ᱩᱱᱠᱩ ᱦᱚᱸᱞᱮ ᱩᱫᱩᱜ ᱟᱫ ᱠᱚᱣᱟ ᱡᱮ ᱱᱚᱜᱼᱚ ᱱᱚᱝᱠᱟ ᱱᱚᱝᱠᱟ ᱜᱷᱚᱴᱚᱱᱟ᱾ ᱜᱷᱚᱴᱚᱱᱟ ᱩᱱᱠᱩ ᱦᱚᱸ ᱧᱮᱞ ᱠᱮᱫᱟ ᱠᱚ, ᱥᱟᱹᱨᱤᱜᱮ ᱱᱚᱣᱟ ᱠᱚᱫᱚ ᱨᱟᱹᱯᱩᱫ ᱦᱩᱭ ᱠᱟᱱᱟ᱾ ᱩᱱᱠᱩ ᱛᱷᱟᱱᱟ ᱛᱮ ᱩᱱᱠᱩ ᱪᱷᱚᱵᱤ ᱠᱚᱠᱚ ᱠᱳᱞ ᱠᱮᱫᱟ᱾ ᱫᱤᱭᱮ ᱟᱞᱮ ᱦᱚᱸᱞᱮ ᱜᱷᱮᱨᱟᱣ ᱥᱟᱹᱛ ᱠᱮᱫ ᱠᱷᱟᱱ ᱫᱤᱭᱮ ᱥᱤᱵᱤᱠ ᱥᱟᱶ ᱟᱞᱮ ᱞᱮ ᱨᱚᱯᱚᱲ ᱠᱟᱱᱟ᱾ ᱟᱫᱚ ᱩᱱᱠᱩ ᱠᱚ ᱞᱟᱹᱭ ᱮᱫᱟ ᱡᱮ ᱛᱷᱟᱱᱟ ᱠᱷᱚᱱ ᱫᱚ ᱱᱤᱛᱚᱜ ᱵᱟᱠᱚ ᱦᱤᱡᱩᱜᱼᱟ, ᱡᱮᱦᱮᱛᱩ ᱩᱱᱠᱩ ᱵᱤᱨᱳᱫᱷᱤ ᱠᱚ ᱱᱚᱰᱮ ᱡᱟᱦᱟᱸᱭ ᱠᱚᱠᱚ ᱚᱵᱡᱮᱠᱥᱚᱱ ᱮᱫ ᱛᱟᱦᱮᱸᱱ ᱩᱱᱠᱩ ᱵᱟᱠᱚ ᱦᱮᱡ ᱠᱟᱱᱟ, ᱛᱷᱟᱱᱟ ᱠᱷᱚᱱ ᱫᱚ ᱦᱚᱲ ᱵᱟᱠᱚ ᱦᱤᱡᱩᱜᱼᱟ᱾ ᱟᱫᱚ ᱟᱞᱮ ᱞᱮ ᱞᱟᱹᱭ ᱮᱫᱟ ᱩᱱᱠᱩ ᱦᱤᱡᱩᱜ ᱵᱟᱠᱚ ᱦᱤᱡᱩᱜ, ᱟᱞᱮᱨᱮᱱ ᱩᱱᱠᱩ ᱡᱩᱫᱤ ᱠᱚ ᱨᱟᱹᱯᱩᱫ ᱟᱠᱟᱫ ᱠᱚᱣᱟ, ᱛᱟᱦᱞᱮ ᱱᱚᱣᱟ ᱨᱮᱱᱟᱜ ᱵᱮᱵᱚᱥᱛᱷᱟ ᱫᱚ ᱪᱮᱫ ᱦᱩᱭᱩᱜᱼᱟ? ᱱᱚᱣᱟ ᱟᱞᱮ ᱩᱱᱠᱩ ᱴᱷᱮᱱ ᱞᱮ ᱫᱟᱹᱵᱤ ᱞᱮ ᱫᱚᱦᱚ ᱠᱮᱫᱟ᱾ ᱟᱫᱚ ᱞᱮ ᱞᱟᱹᱭ ᱮᱫᱟ ᱟᱞᱮ ᱱᱤᱭᱟᱹ ᱢᱩᱦᱩᱨᱛᱮ ᱟᱯᱮ ᱪᱮᱫ ᱦᱚᱸ ᱵᱟᱝᱞᱮ ᱢᱮᱱ ᱫᱟᱲᱮᱭᱟᱯᱮ ᱠᱟᱱᱟ, ᱠᱟᱨᱚᱱ ᱟᱞᱮ ᱟᱨᱦᱚᱸ ᱯᱟᱨᱜᱟᱱᱟ ᱠᱚ ᱢᱮᱱᱟᱜ ᱠᱚᱣᱟ, ᱩᱱᱠᱩ ᱥᱟᱶ ᱟᱞᱮ ᱥᱟᱞᱟ ᱯᱚᱨᱟᱢᱮᱥ ᱠᱟᱛᱮ ᱛᱟᱨᱯᱚᱨ ᱟᱯᱮ ᱞᱮ ᱵᱟᱲᱟᱭ ᱦᱚᱪᱚ ᱯᱮᱭᱟ᱾ ᱱᱚᱣᱟ ᱠᱟᱛᱷᱟ ᱟᱞᱮ ᱞᱮ ᱨᱚᱯᱚᱲ ᱜᱚᱴᱟ ᱠᱮᱫᱟ, ᱩᱱᱠᱩ ᱞᱮ ᱢᱮᱛᱟᱜ ᱠᱚᱣᱟ᱾ ᱫᱤᱭᱮ ᱚᱱᱟ ᱠᱷᱟᱹᱛᱤᱨ ᱧᱮᱞ ᱫᱟᱞᱮ ᱯᱨᱚᱥᱟᱥᱚᱱ ᱠᱷᱚᱱ ᱢᱟᱡᱷᱠᱷᱟᱱᱮ ᱟᱠᱚ ᱪᱤᱞᱤ ᱜᱮ ᱵᱟᱠᱚ ᱦᱮᱡ ᱠᱟᱱᱟ, ᱛᱷᱟᱱᱟ ᱠᱷᱚᱱ ᱯᱩᱞᱤᱥ ᱵᱟᱝᱠᱚ ᱦᱮᱡ ᱠᱟᱱᱟ᱾ ᱟᱫᱚ ᱱᱟᱦᱟᱜ ᱢᱟᱡᱷᱮ ᱢᱟᱡᱷᱮ ᱟᱞᱮ ᱞᱮ ᱧᱮᱞᱮᱫ ᱠᱚᱣᱟ ᱩᱱᱠᱩ ᱥᱤᱵᱤᱠ ᱮᱵᱚᱝ ᱜᱨᱟᱢᱤᱱ ᱯᱩᱞᱤᱥ ᱡᱟᱦᱟᱸ ᱢᱮᱱᱟᱜ ᱠᱚᱣᱟ, ᱩᱱᱠᱩ ᱢᱟᱡᱷᱮ ᱢᱟᱡᱷᱮ ᱵᱤᱠᱮᱞ ᱥᱮᱫ ᱚᱱᱟ ᱡᱟᱭᱜᱟ ᱠᱟᱹᱴᱤᱡ ᱠᱚ ᱴᱚᱦᱚᱞᱟ᱾ ᱠᱤᱱᱛᱩ ᱱᱤᱛ ᱫᱷᱟᱹᱵᱤᱡ ᱚᱠᱚᱭ ᱠᱚ ᱨᱟᱹᱯᱩᱫ ᱟᱠᱟᱫᱟ ᱮᱠᱷᱚᱱᱳ ᱵᱟᱠᱚ ᱵᱟᱲᱟᱭ ᱫᱟᱲᱮ ᱠᱟᱣᱫᱟ᱾ ᱚᱱᱟᱛᱮ ᱟᱞᱮ ᱱᱚᱜᱼᱚᱭ ᱫᱟᱨᱟᱭ ᱠᱟᱱ 27ᱥᱮ ᱮᱯᱨᱤᱞ ᱛᱤᱠᱤᱱ 12 ᱵᱟᱡᱮ ᱟᱞᱮ ᱱᱚᱣᱟ ᱵᱟᱠᱷᱨᱟ ᱛᱮ ᱠᱟᱹᱴᱤᱡ ᱡᱚᱢᱮᱞᱟᱭ ᱞᱮ ᱦᱚᱦᱚ ᱠᱟᱫᱟ᱾ ᱴᱚᱞᱟ ᱯᱟᱲᱟ ᱨᱮᱱ ᱮᱵᱚᱝ ᱟᱞᱮ ᱠᱟᱱᱞᱟ 2 ᱱᱚᱢᱵᱚᱨ ᱵᱞᱚᱠ ᱨᱮᱱ, ᱟᱞᱮ ᱢᱟ ᱡᱤᱯᱤ ᱛᱟᱞᱮ ᱵᱳᱭᱫᱚᱯᱩᱨ, ᱟᱞᱮ ᱥᱟᱱᱟᱢ ᱠᱚᱜᱮᱞᱮ ᱦᱚᱦᱚ ᱟᱠᱟᱫ ᱠᱚᱣᱟ᱾ ᱩᱱ ᱦᱤᱞᱳᱜ ᱠᱟᱹᱴᱤᱡ ᱟᱞᱮ ᱱᱚᱰᱮ ᱢᱤᱫᱴᱟᱝ ᱜᱟᱞᱚᱪ ᱞᱮ ᱫᱚᱦᱚ ᱟᱠᱟᱫᱟ᱾ ᱚᱸᱰᱮ ᱠᱷᱚᱱ ᱜᱟᱞᱚᱪ ᱛᱟᱞᱟ ᱛᱮᱜᱮ ᱟᱨᱦᱚᱸ ᱥᱟᱢᱟᱝ ᱫᱟᱨᱟᱢ ᱪᱮᱫ ᱠᱚ ᱠᱟᱹᱢᱤ ᱦᱚᱨᱟ ᱥᱟᱵ ᱜᱟᱱᱚᱜᱼᱟ, ᱚᱱᱟᱞᱮ ᱨᱚᱯᱚᱲ ᱜᱚᱴᱟᱭᱟ᱾ ᱜᱚᱝᱠᱮ, ᱩᱱᱠᱩ ᱡᱟᱦᱟᱸᱭ ᱮᱴᱠᱮᱴᱚᱬᱮ ᱠᱚ ᱥᱤᱨᱡᱟᱹᱣᱮᱫ ᱛᱟᱦᱮᱸᱫ, ᱩᱱᱠᱩ ᱫᱚ ᱚᱠᱚᱭ ᱠᱟᱱᱟ ᱠᱚ? ᱟᱵᱚ ᱥᱟᱱᱛᱟᱲ ᱠᱟᱱ ᱜᱮᱭᱟ ᱠᱚ ᱥᱮ ᱫᱤᱠᱩ ᱠᱟᱱᱟ ᱠᱚ, ᱪᱷᱟᱹᱛᱤᱠ ᱠᱟᱱᱟ ᱠᱚ? ᱢᱮᱱᱫᱚ ᱩᱱᱠᱩ ᱫᱚ ᱠᱚ ᱠᱟᱱᱟ ᱢᱩᱸᱰᱟᱹ, ᱵᱷᱩᱢᱤᱡᱽ ᱡᱮᱴᱟ ᱠᱚ ᱢᱮᱱ ᱠᱚᱣᱟ, ᱩᱱᱠᱩᱣᱟᱜ ᱴᱟᱭᱴᱮᱞ ᱥᱤᱝ ᱛᱟᱠᱚ, ᱟᱵᱚ ᱮᱥᱴᱤ ᱜᱟᱛᱟᱠ ᱨᱮᱱ ᱠᱟᱱᱟ ᱠᱚ᱾ ᱠᱤᱱᱛᱩ ᱢᱮᱱᱠᱷᱟᱱ ᱩᱱᱠᱩᱣᱟᱜ ᱵᱚᱸᱜᱟ ᱵᱩᱨᱩ ᱫᱚ ᱯᱩᱨᱟᱹ ᱵᱟᱢᱲᱮ ᱥᱟᱶ ᱛᱮᱠᱚ, ᱵᱟᱢᱲᱮ ᱜᱮ ᱠᱟᱹᱢᱤ ᱛᱟᱠᱚ ᱠᱷᱟᱡ, ᱵᱟᱯᱞᱟ, ᱵᱷᱟᱸᱰᱟᱱ, ᱪᱷᱟᱹᱴᱭᱟᱹᱨ, ᱥᱟᱱᱟᱢᱟᱜ ᱜᱮ ᱩᱱᱠᱩᱣᱟᱜ ᱫᱚ ᱵᱟᱢᱲᱮ ᱛᱮᱜᱮ ᱦᱩᱭᱩᱜ ᱜᱮᱭᱟ᱾ ᱟᱨ ᱫᱤᱠᱩ ᱨᱮᱱ ᱜᱮ ᱫᱮᱵ ᱫᱮᱵᱤ ᱠᱚ ᱯᱩᱡᱟᱹ ᱟᱠᱚ᱾ ᱢᱟᱱᱮ ᱥᱟᱱᱛᱟᱲ ᱜᱟᱛᱟᱠ ᱨᱮᱱ ᱥᱮ ᱟᱵᱚ ᱮᱥᱴᱤ, ᱢᱟᱱᱮ ᱤᱭᱟᱹ ᱫᱚ, ᱮᱥᱴᱤ ᱤᱭᱟᱹ ᱫᱚ ᱠᱟᱱ ᱜᱮᱭᱟ, ᱮᱥᱴᱤ ᱫᱚᱠᱚ ᱠᱟᱱ ᱜᱮᱭᱟ, ᱢᱮᱱᱠᱷᱟᱱ ᱫᱚ ᱩᱱᱠᱩ ᱫᱚ ᱟᱵᱚᱨᱮᱱ ᱢᱟᱱᱮ ᱟᱠᱚᱨᱮᱱ ᱢᱟᱱᱮ ᱵᱷᱮᱜᱟᱨ ᱛᱮᱫᱚ ᱵᱚᱸᱜᱟ ᱵᱩᱨᱩ ᱵᱟᱹᱱᱩᱜ ᱠᱚᱛᱟᱭᱟ, ᱫᱤᱠᱩ ᱨᱮᱱ ᱵᱚᱸᱜᱟ ᱵᱩᱨᱩ ᱛᱮᱜᱮ ᱠᱚ ᱵᱚᱸᱜᱟ ᱵᱩᱨᱩ᱾ ᱜᱚᱢᱠᱮ, ᱟᱯᱮ ᱪᱮᱫ ᱯᱮ ᱠᱷᱚᱡᱚᱜ ᱠᱟᱱᱟ ᱱᱚᱣᱟ ᱨᱮᱱᱟᱜ, ᱱᱚᱜᱼᱚᱭ ᱡᱮ ᱵᱚᱸᱜᱟ ᱵᱩᱨᱩ ᱪᱮᱛᱟᱱ ᱱᱩᱱ ᱢᱟᱨᱟᱝ ᱢᱤᱫᱴᱮᱱ ᱵᱮᱵᱟᱹᱲᱤᱡ ᱱᱟᱦᱟᱪᱟᱨ ᱪᱟᱞᱟᱣ ᱮᱱᱟ, ᱟᱯᱮ ᱚᱠᱚᱭ ᱠᱚᱯᱮ, ᱡᱟᱦᱟᱸᱭ ᱠᱚᱠᱚ ᱮᱴᱠᱮᱴᱚᱬᱮ ᱠᱚ ᱥᱤᱨᱡᱟᱹᱣᱮᱫ ᱛᱟᱦᱮᱸᱫ, ᱱᱩᱠᱩ ᱠᱚᱯᱮ ᱢᱚᱱᱮᱭᱮᱫ ᱠᱚᱣᱟ ᱥᱮ ᱮᱴᱟᱜ ᱦᱚᱲ ᱠᱚ ᱱᱚᱝᱠᱟ ᱠᱚ ᱠᱟᱹᱢᱤ ᱫᱟᱲᱮᱭᱟᱜᱼᱟ? ᱠᱟᱨᱚᱱ ᱩᱱᱠᱩ ᱛᱤᱨᱞᱟᱹ ᱵᱷᱤᱛᱨᱤ ᱨᱮ ᱟᱠᱚᱨᱮᱱ ᱦᱚᱸ ᱚᱲᱟᱜ ᱠᱚᱨᱮ ᱯᱟᱨᱥᱚᱱᱟᱞᱤ ᱵᱚᱸᱜᱟ ᱵᱩᱨᱩ ᱠᱚ ᱯᱩᱡᱟᱹᱭ ᱜᱮᱭᱟ, ᱚᱠᱚᱭ ᱠᱟᱹᱞᱤ ᱯᱩᱡᱟᱹᱭ ᱜᱮᱭᱟᱭ, ᱚᱠᱚᱭ ᱵᱤᱵᱷᱤᱱᱱᱚ ᱯᱩᱡᱟᱹᱭ ᱜᱮᱭᱟ ᱠᱚ᱾ ᱩᱱᱠᱩ ᱫᱚ ᱱᱤᱭᱟᱹ ᱠᱚ ᱠᱚᱨᱟᱣᱟ, ᱱᱤᱭᱟᱹ ᱫᱚ ᱯᱟᱹᱛᱭᱟᱹᱣ ᱵᱟᱝ ᱦᱩᱭᱩᱜ ᱠᱟᱱᱟ᱾ ᱡᱟᱦᱟᱸᱭ ᱜᱮ ᱱᱚᱣᱟ ᱠᱚ ᱠᱚᱨᱟᱣ ᱦᱚᱪᱚ ᱟᱠᱟᱫ, ᱦᱚᱭᱛᱳ ᱧᱩ ᱵᱩᱞ ᱠᱟᱛᱮ ᱦᱩᱭᱩᱜ, ᱡᱟᱦᱟᱱᱟᱜ ᱠᱟᱛᱮ ᱦᱩᱭᱩᱜ, ᱮᱢ ᱠᱟᱛᱮ ᱦᱩᱭᱩᱜ, ᱱᱚᱜᱼᱚ ᱱᱚᱣᱟ ᱠᱚᱫᱚ ᱠᱚ ᱠᱚᱨᱟᱣ ᱠᱟᱫᱟ᱾ ᱠᱟᱨᱚᱱ ᱦᱩᱭᱩᱜ ᱠᱟᱱᱟ, ᱩᱱᱠᱩ ᱛᱤᱨᱞᱟᱹ ᱠᱚᱣᱟᱜ ᱩᱱ ᱦᱤᱞᱳᱜ ᱨᱚᱯᱚᱲ ᱞᱮ ᱵᱩᱡᱽ ᱠᱟᱫᱟ ᱡᱮ ᱱᱩᱠᱩ ᱫᱚ ᱵᱚᱸᱜᱟ ᱵᱩᱨᱩ ᱠᱟᱱᱟ ᱠᱚ ᱛᱚ, ᱦᱮᱸ, ᱟᱞᱮ ᱦᱚᱸ ᱯᱟᱱᱛᱮ ᱨᱮ ᱱᱚᱣᱟ ᱦᱩᱲᱩ ᱠᱚᱞᱮ ᱨᱟᱠᱟᱵᱟ, ᱯᱟᱪᱮᱫ ᱟᱯᱮ ᱱᱚᱜᱼᱚ ᱱᱚᱣᱟ ᱠᱚ ᱚᱥᱩᱵᱤᱫᱷᱟ ᱦᱩᱭ ᱫᱟᱲᱮᱭᱟᱜᱼᱟ, ᱚᱱᱟ ᱡᱚᱱᱱᱚ ᱜᱮ ᱩᱱᱠᱩ ᱫᱚᱠᱚ ᱠᱟᱹᱴᱤᱡ ᱠᱚ ᱚᱵᱡᱮᱠᱥᱚᱱ ᱞᱮᱫᱟ ᱠᱚ᱾ ᱠᱤᱱᱛᱩ ᱡᱟᱭᱜᱟ ᱫᱚ ᱟᱹᱰᱤ ᱢᱟᱨᱟᱝᱟ, ᱢᱤᱫ ᱫᱷᱟᱨᱮ ᱯᱟᱱᱛᱮ ᱨᱮᱜᱮ ᱞᱮ ᱠᱚᱨᱟᱣ ᱞᱮᱫᱟ᱾ ᱟᱫᱚ ᱚᱱᱟ ᱠᱟᱛᱷᱟ ᱞᱮᱠᱟᱛᱮ ᱩᱱᱠᱩ ᱵᱩᱡᱷᱟᱹᱜ ᱠᱟᱱᱟ ᱡᱮ ᱩᱱᱠᱩ ᱫᱚ ᱵᱚᱸᱜᱟ ᱵᱩᱨᱩ ᱪᱮᱛᱟᱱ ᱫᱚ ᱱᱚᱜᱼᱚ ᱱᱚᱝᱠᱟᱱᱟᱜ ᱟᱠᱚ ᱛᱤᱨᱞᱟᱹ ᱠᱚᱫᱚ ᱵᱟᱝᱠᱚ ᱠᱚᱨᱟᱣ ᱫᱟᱲᱮᱭᱟᱜᱼᱟ, ᱢᱚᱱᱮ ᱦᱩᱭᱩᱜ ᱠᱟᱱᱟ᱾ ᱠᱟᱨᱚᱱ ᱱᱚᱣᱟ ᱫᱚ ᱠᱚᱲᱟ ᱦᱚᱯᱚᱱᱟᱜ ᱠᱟᱹᱢᱤ ᱜᱮ ᱦᱩᱭ ᱫᱟᱲᱮᱭᱟᱜᱼᱟ᱾ ᱡᱮᱦᱮᱛᱩ ᱦᱩᱭᱩᱜ ᱠᱟᱱᱟ ᱱᱤᱛ ᱫᱷᱟᱹᱵᱤᱡ ᱯᱩᱞᱤᱥ ᱯᱨᱚᱥᱟᱥᱚᱱ, ᱟᱯᱮ ᱯᱮ ᱢᱮᱱᱫᱟ ᱱᱤᱛ ᱫᱷᱟᱹᱨᱤᱡ ᱛᱮ ᱡᱟᱦᱟᱱᱟᱜ ᱥᱴᱮᱯ ᱵᱟᱝ ᱠᱚ ᱦᱟᱛᱟᱣ ᱟᱠᱟᱫᱟ, ᱟᱯᱮ ᱯᱩᱞᱤᱥ ᱯᱨᱚᱥᱟᱥᱚᱱ ᱴᱷᱮᱱ ᱠᱷᱚᱱᱟᱜ ᱡᱟᱦᱟᱱᱟᱜ ᱱᱮᱭ ᱨᱮᱱᱟᱜ ᱯᱮ ᱟᱥᱟᱜ ᱠᱟᱱᱟ ᱥᱮ ᱵᱟᱝ, ᱥᱮ ᱩᱱᱠᱩ ᱴᱷᱮᱱ ᱯᱮ ᱫᱚᱨᱵᱟᱨᱟ ᱥᱮ ᱵᱟᱝ? ᱦᱮᱸ, ᱱᱮᱭ ᱫᱚ ᱮᱠᱷᱚᱱᱳ ᱵᱟᱝᱞᱮ ᱟᱥᱚᱜ ᱠᱟᱱᱟ᱾ ᱠᱟᱨᱚᱱ ᱦᱩᱭᱩᱜ ᱠᱟᱱᱟ, ᱟᱠᱚ ᱴᱷᱮᱱ ᱠᱷᱚᱱ ᱫᱚ ᱱᱤᱛ ᱦᱟᱹᱵᱤᱡ ᱠᱳᱱᱳ ᱯᱷᱤᱰᱵᱮᱠ ᱵᱟᱝᱞᱮ ᱧᱟᱢ ᱠᱟᱫᱟ᱾ ᱠᱟᱨᱚᱱ ᱟᱞᱮ ᱫᱚᱞᱮ ᱵᱟᱲᱟᱭ ᱦᱚᱪᱚ ᱟᱠᱟᱫ ᱠᱚᱣᱟ᱾ ᱠᱟᱨᱚᱱ ᱟᱫᱚ ᱱᱩᱠᱩ ᱡᱟᱦᱟᱸᱭ ᱥᱤᱵᱤᱠ ᱠᱚ, ᱱᱩᱠᱩ ᱪᱮᱛᱟᱱ ᱨᱮ ᱠᱟᱹᱴᱤᱡ ᱟᱸᱜᱤᱵᱷᱟᱨ ᱠᱚ ᱪᱟᱞ ᱟᱠᱟᱫᱟ᱾ ᱟᱫᱚ ᱠᱚ ᱞᱟᱹᱭᱫᱟ, ᱟᱯᱮ ᱠᱟᱹᱴᱤᱡ ᱚᱸᱰᱮ ᱴᱚᱴᱷᱟᱴᱟᱜ ᱠᱟᱹᱴᱤᱡ ᱧᱮᱞᱟᱜ ᱯᱮ, ᱚᱠᱚᱭ ᱠᱚᱠᱚ ᱱᱚᱝᱠᱟ ᱟᱠᱟᱫᱟ, ᱠᱟᱹᱴᱤᱡ ᱠᱷᱚᱡᱽ ᱛᱚᱞᱟᱥ ᱦᱟᱛᱟᱣ ᱯᱮ, ᱩᱱᱠᱩ ᱜᱮ᱾ ᱟᱫᱚ ᱦᱟᱱᱮ ᱯᱳᱭᱞᱳ ᱦᱤᱞᱳᱜ ᱜᱮ ᱡᱟᱦᱟᱸᱭ ᱢᱮᱡᱳ ᱵᱟᱹᱵᱩ ᱦᱮᱡ ᱞᱮᱱ ᱛᱟᱦᱮᱸᱫ, ᱚᱱᱟ ᱛᱟᱭᱚᱢ ᱫᱚ ᱟᱫᱚ ᱪᱤᱞᱤ ᱜᱮ ᱵᱟᱠᱚ ᱦᱮᱡ ᱞᱮᱱᱟ᱾ ᱡᱮᱦᱮᱛᱩ ᱟᱠᱚ ᱪᱤᱞᱤ ᱦᱚᱸ ᱵᱟᱠᱚ ᱦᱤᱡᱩᱜ ᱠᱟᱱᱟ ᱚᱱᱟ ᱮᱞᱟᱠᱟ ᱨᱮ, ᱥᱮ ᱚᱱᱟ ᱵᱩᱴᱟᱹ ᱨᱮ ᱵᱟᱠᱚ ᱦᱤᱡᱩᱜ ᱠᱟᱱᱟ, ᱚᱱᱟ ᱛᱮᱜᱮ ᱟᱞᱮᱭᱟᱜ ᱡᱚᱢᱮᱞᱟᱭ ᱫᱚ᱾ ᱠᱟᱨᱚᱱ ᱦᱩᱭᱩᱜ ᱠᱟᱱᱟ, ᱵᱟᱝ ᱡᱚᱢᱮᱞᱟᱭ ᱞᱮᱠᱷᱟᱱ ᱯᱩᱞᱤᱥ ᱯᱨᱚᱥᱟᱥᱚᱱ ᱟᱡ ᱛᱮᱫᱚ ᱵᱟᱭ ᱞᱟᱲᱟᱜᱼᱟ᱾ ᱠᱟᱨᱚᱱ ᱮᱴᱠᱮᱴᱚᱬᱮ ᱵᱟᱝᱠᱷᱟᱱ ᱫᱚ ᱟᱡ ᱫᱚ ᱵᱟᱭ ᱦᱤᱡᱩᱜᱼᱟ, ᱵᱟᱝ? ᱚᱱᱟ ᱛᱮᱜᱮ ᱟᱞᱮᱭᱟᱜ ᱠᱟᱹᱢᱤ ᱦᱚᱨᱟ ᱞᱮ ᱥᱟᱵ ᱮᱫᱟ᱾ ᱱᱤᱭᱟᱹ ᱠᱟᱹᱢᱤ ᱦᱚᱨᱟ ᱛᱤᱱᱟᱹᱜ ᱴᱟ ᱞᱟᱦᱟᱜ ᱠᱟᱱᱟ ᱧᱮᱞᱚᱜᱚᱜᱼᱟ᱾ ᱱᱤᱭᱟᱹ ᱠᱟᱹᱢᱤ ᱦᱚᱨᱟ ᱛᱮ ᱵᱟᱝ ᱦᱩᱭᱩᱜ ᱠᱷᱟᱱ ᱞᱮᱛᱟᱲ ᱟᱨᱦᱚᱸ ᱠᱟᱹᱢᱤ ᱦᱚᱨᱟ ᱥᱟᱵ ᱦᱩᱭᱩᱜᱼᱟ᱾ ᱠᱟᱨᱚᱱ ᱯᱨᱚᱥᱟᱥᱚᱱ ᱵᱟᱲᱟᱭ ᱦᱚᱪᱚ ᱦᱩᱭᱩᱜᱼᱟ᱾ ᱠᱟᱨᱚᱱ ᱟᱞᱮᱭᱟᱜ ᱱᱤᱱ ᱢᱟᱨᱟᱝ ᱫᱮᱵ ᱫᱮᱵᱤ ᱨᱮᱱ ᱵᱟᱦᱚᱱ ᱠᱚ ᱢᱤᱫᱴᱟᱝ ᱫᱷᱚᱨᱢᱤᱭᱚ ᱯᱨᱚᱛᱤᱥᱴᱷᱟᱱ ᱨᱮ ᱦᱮᱡ ᱠᱟᱛᱮ ᱱᱚᱜᱼᱚ ᱱᱚᱝᱠᱟ ᱵᱮᱵᱟᱹᱲᱤᱡ ᱱᱟᱦᱟᱪᱟᱨ ᱠᱮᱫᱟ ᱠᱚ, ᱟᱞᱮ ᱪᱩᱯᱪᱟᱯ ᱛᱷᱤᱨ ᱛᱷᱟᱨ ᱞᱮ ᱛᱟᱦᱮᱱᱟ? ᱱᱚᱣᱟ ᱛᱚ ᱵᱟᱝ ᱴᱷᱤᱠᱟ, ᱵᱟᱝ? ᱮᱴᱟᱜ ᱞᱮᱠᱟ᱾ ᱟᱞᱮ ᱫᱚ ᱚᱱᱟ ᱛᱮᱜᱮ ᱱᱚᱣᱟ ᱠᱟᱹᱢᱤ ᱦᱚᱨᱟ ᱞᱮ ᱥᱟᱵ ᱠᱟᱣᱱᱟ᱾ 27 ᱛᱟᱹᱨᱤᱠᱷ ᱢᱤᱫᱴᱟᱝ ᱡᱚᱢᱮᱞᱟᱭ, ᱚᱱᱟᱨᱮ ᱡᱟᱦᱟᱸ ᱥᱟᱞᱟ ᱜᱚᱴᱟᱜᱼᱟ, ᱨᱚᱯᱚᱲ ᱜᱚᱴᱟᱜᱼᱟ, ᱛᱟᱨᱯᱚᱨᱮ ᱯᱚᱨᱚᱵᱚᱨᱛᱤ ᱯᱚᱫᱚᱠᱷᱮᱯ ᱞᱮ ᱦᱟᱛᱟᱣᱟ᱾ ᱚᱠᱚᱭ ᱚᱠᱚᱭ ᱥᱚᱝᱜᱚᱴᱷᱚᱱ ᱯᱮ ᱦᱚᱦᱚ ᱟᱠᱚ ᱠᱟᱱᱟ ᱥᱮ ᱟᱯᱮ ᱟᱹᱛᱩ ᱢᱚᱛᱚ ᱛᱮᱜᱮ ᱱᱚᱣᱟ ᱠᱟᱹᱢᱤ ᱦᱚᱨᱟ ᱯᱮ ᱥᱟᱵ ᱠᱟᱫᱟ? ᱱᱚᱰᱮ ᱫᱚ ᱢᱟᱹᱡᱷᱤ ᱯᱟᱨᱜᱟᱱᱟ ᱢᱚᱦᱚᱞ ᱢᱮᱱᱟᱭᱟ᱾ ᱢᱮᱱ ᱠᱟᱭᱛᱮ ᱫᱚ ᱢᱟᱹᱡᱷᱤ ᱯᱟᱨᱜᱟᱱᱟ ᱢᱚᱦᱚᱞᱟᱜ ᱩᱫᱽᱫᱳᱜᱽ ᱛᱮᱜᱮ ᱟᱞᱮ ᱱᱚᱣᱟ ᱠᱟᱹᱢᱤ ᱦᱚᱨᱟ ᱞᱮ ᱥᱟᱵ ᱠᱟᱫᱟ᱾ ᱚᱱᱟ ᱥᱟᱶᱛᱮ ᱴᱚᱴᱷᱟ ᱠᱚᱨᱮᱱ ᱟᱨᱦᱚᱸ ᱡᱟᱦᱟᱸᱭ ᱥᱚᱢᱟᱡᱽ ᱫᱚᱨᱚᱫᱤᱭᱟᱹ, ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱥᱟᱱᱟᱢ ᱠᱚᱜᱮᱞᱮ ᱵᱟᱲᱟᱭ ᱦᱚᱪᱚᱭᱮᱫ ᱠᱚᱣᱟ ᱮᱴᱟᱜ ᱮᱴᱟᱜ ᱥᱚᱝᱜᱚᱴᱷᱚᱱ ᱠᱚᱨᱮᱱ ᱦᱚᱸ, ᱡᱮ ᱦᱮᱡ ᱠᱟᱛᱮ ᱟᱞᱮᱭᱟᱜ ᱱᱚᱣᱟ ᱵᱮᱵᱚᱥᱛᱷᱟ ᱠᱟᱹᱴᱤᱡ ᱧᱮᱞ ᱛᱟᱞᱮ ᱯᱮ᱾ ᱮᱱᱦᱤᱞᱳᱜ ᱠᱟᱹᱢᱤ ᱦᱚᱨᱟ, ᱯᱚᱨᱚᱵᱚᱨᱛᱤ ᱯᱚᱫᱚᱠᱷᱮᱯ, ᱦᱮᱸ᱾ ᱮᱱᱦᱤᱞᱳᱜ ᱠᱟᱹᱢᱤ ᱦᱚᱨᱟ ᱫᱚ ᱪᱮᱫ ᱠᱚ ᱦᱩᱭᱩᱜᱼᱟ? ᱨᱟᱸᱜᱟᱣᱱᱟ ᱡᱚᱢᱮᱞᱟᱭ ᱜᱮ ᱦᱩᱭᱩᱜᱼᱟ ᱥᱮ ᱯᱚᱛ ᱚᱵᱚᱨᱳᱫᱷ ᱦᱩᱭᱩᱜᱼᱟ ᱥᱮ ᱚᱠᱟ ᱞᱮᱠᱟ ᱠᱟᱹᱢᱤ ᱦᱚᱨᱟ ᱯᱮ ᱥᱟᱡᱟᱣ ᱥᱟᱯᱲᱟᱣ ᱟᱠᱟᱫᱟ? ᱯᱳᱭᱞᱳ ᱫᱚ ᱡᱚᱢᱮᱞᱟᱭ ᱜᱮ ᱦᱩᱭᱩᱜ ᱠᱟᱱᱟ, ᱯᱚᱛ ᱚᱵᱚᱨᱳᱫᱷ ᱫᱚ ᱱᱤᱛᱚᱜ ᱫᱚ ᱵᱟᱝ, ᱛᱟᱭᱚᱢ ᱫᱟᱨᱟᱢ ᱨᱮ ᱟᱨᱦᱚᱸ ᱠᱟᱹᱢᱤ ᱦᱚᱨᱟ ᱥᱟᱵ ᱦᱩᱭᱩᱜᱼᱟ᱾ ᱟᱯᱟᱛᱚᱛᱚ ᱡᱚᱢᱮᱞᱟᱭ ᱦᱚᱦᱚ ᱠᱟᱛᱮ ᱱᱚᱣᱟ ᱵᱟᱠᱷᱨᱟ ᱛᱮ ᱫᱤᱥᱚᱢ ᱦᱚᱲ ᱠᱟᱹᱴᱤᱡ ᱵᱟᱲᱟᱭ ᱦᱚᱪᱚ ᱡᱮ ᱱᱚᱜᱼᱚ ᱱᱚᱝᱠᱟᱱᱟᱜ ᱵᱤᱥᱚᱭ ᱦᱩᱭ ᱠᱟᱱᱟ᱾ ᱚᱸᱰᱮ ᱩᱱ ᱦᱤᱞᱳᱜ ᱜᱮ ᱟᱫᱚ ᱦᱟᱸᱜ ᱟᱞᱳᱪᱚᱱᱟ ᱛᱟᱞᱟᱛᱮ ᱠᱟᱹᱢᱤ ᱦᱚᱨᱟ ᱠᱚ ᱛᱟᱭᱚᱢ ᱵᱤᱫᱟᱹᱞ ᱟᱫᱚ ᱥᱟᱵᱚᱜᱼᱟ᱾ ᱚᱸᱰᱮᱱᱟᱜ ᱴᱷᱤᱠᱟᱹᱱᱟ ᱜᱚᱝᱠᱮ ᱟᱨ ᱢᱤᱫ ᱫᱷᱟᱣ ᱞᱟᱹᱭ ᱛᱟᱞᱟᱝ ᱢᱮ, ᱫᱚᱦᱲᱟ ᱛᱮ ᱟᱨ ᱢᱤᱫ ᱫᱷᱟᱣ ᱚᱸᱰᱮᱱᱟᱜ ᱴᱷᱤᱠᱟᱹᱱᱟ ᱚᱠᱟ ᱡᱟᱭᱜᱟ ᱠᱟᱱᱟ? ᱟᱞᱮ ᱫᱚ ᱯᱩᱨᱵᱚ ᱵᱚᱨᱫᱷᱚᱢᱟᱱ, ᱠᱟᱱᱞᱟ 2 ᱱᱚᱢᱵᱚᱨ ᱵᱞᱚᱠ, ᱡᱤᱯᱤ ᱫᱚ ᱵᱳᱭᱫᱚᱯᱩᱨ, ᱟᱴᱠᱮᱴᱷᱤᱭᱟ ᱢᱟᱡᱷᱮ ᱯᱟᱲᱟ, ᱡᱟᱦᱟᱸ ᱫᱚ ᱫᱟᱨᱩ ᱜᱷᱩᱴᱩ ᱰᱤ ᱠᱚ ᱢᱮᱱᱟ ᱟᱞᱮ ᱟᱹᱛᱩ ᱫᱚ᱾ ᱮᱠᱟᱞ, ᱮᱠᱟᱞ᱾ ᱟᱵᱚ ᱵᱚᱱ ᱟᱸᱡᱚᱢ ᱠᱮᱫᱟ ᱢᱟᱱᱚᱛᱟᱱ ᱵᱟᱵᱞᱩ ᱦᱟᱸᱥᱫᱟ ᱜᱚᱝᱠᱮ ᱢᱚᱪᱟ ᱠᱷᱚᱱᱟᱜ ᱡᱮ ᱚᱠᱟ ᱞᱮᱠᱟ ᱟᱵᱚᱨᱮᱱ ᱵᱚᱸᱜᱟ ᱵᱩᱨᱩ ᱠᱚ ᱪᱮᱛᱟᱱ ᱨᱮ ᱥᱟᱱᱟᱢ ᱴᱚᱴᱷᱟ ᱨᱮᱜᱮ ᱱᱟᱦᱟᱪᱟᱨ ᱪᱟᱹᱞᱩᱜ ᱠᱟᱱᱟ᱾ ᱟᱵᱚ ᱢᱟᱱᱣᱟ ᱪᱮᱛᱟᱱ ᱨᱮᱢᱟ ᱛᱚ ᱦᱮᱸ ᱜᱮ, ᱟᱵᱚᱨᱮᱱ ᱵᱚᱸᱜᱟ ᱵᱩᱨᱩ ᱦᱚᱸ ᱱᱚᱜᱼᱚ ᱱᱚᱝᱠᱟ ᱠᱚ ᱨᱟᱹᱯᱩᱫᱮᱫ ᱠᱚᱣᱟ᱾ ᱠᱤᱪᱷᱩ ᱫᱤᱱ ᱢᱟᱲᱟᱝ ᱨᱮ ᱫᱩᱨᱜᱟᱹᱯᱩᱨ ᱨᱮ ᱡᱟᱦᱟᱸ ᱫᱚ ᱢᱟᱜ ᱢᱚᱬᱮ ᱦᱩᱭᱩᱜᱼᱟ, ᱚᱱᱟ ᱢᱟᱜ ᱢᱚᱬᱮ ᱴᱟᱺᱰᱤ ᱨᱮᱦᱚᱸ ᱱᱚᱝᱠᱟ ᱵᱚᱸᱜᱟ ᱵᱩᱨᱩ ᱠᱚ ᱨᱟᱹᱯᱩᱫ ᱜᱤᱰᱤ ᱞᱮᱫ ᱠᱚᱣᱟ᱾ ᱢᱮᱱᱠᱷᱟᱱ ᱚᱸᱰᱮᱱ ᱠᱚ ᱢᱟᱜ ᱢᱚᱬᱮ ᱠᱚᱢᱤᱴᱤ ᱪᱮᱫ ᱦᱚᱸ ᱯᱚᱫᱚᱠᱷᱮᱯ ᱵᱟᱝ ᱠᱚ ᱦᱟᱛᱟᱣ ᱞᱮᱫᱟ᱾ ᱱᱩᱠᱩ ᱜᱚᱝᱠᱮ ᱠᱚ ᱚᱸᱰᱮ ᱯᱚᱫᱚᱠᱷᱮᱯ ᱠᱚ ᱦᱟᱛᱟᱣ ᱮᱫᱟ ᱟᱨ ᱠᱚ ᱛᱤᱸᱜᱩ ᱫᱟᱨᱟᱢ ᱠᱟᱱᱟ᱾ ᱱᱚᱣᱟ ᱦᱚᱛᱮᱡ ᱛᱮ ᱫᱟᱦᱩᱞ ᱱᱤᱭᱩᱡᱽ ᱯᱟᱦᱴᱟ ᱥᱮᱫ ᱠᱷᱚᱱᱟᱜ ᱥᱟᱭ ᱥᱟᱭ ᱥᱟᱨᱦᱟᱣ ᱤᱧ ᱵᱟᱲᱟᱭ ᱦᱚᱪᱚᱭᱮᱫ ᱯᱮᱭᱟ᱾ ᱟᱨ ᱟᱵᱚ ᱱᱚᱝᱠᱟ ᱜᱮ ᱡᱩᱢᱤᱫ ᱠᱟᱛᱮ ᱟᱵᱚ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱱᱟᱦᱟᱪᱟᱨ ᱜᱮᱵᱚᱱ ᱨᱩᱠᱷᱤᱭᱟᱹᱣᱟ᱾ ᱢᱟ ᱮᱱᱠᱷᱟᱱ ᱱᱤᱛ ᱞᱮᱠᱟ ᱫᱚ ᱜᱚᱝᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱢᱮᱭᱟ᱾ ᱢᱩᱪᱟᱹᱫ ᱨᱮ ᱡᱚᱦᱟᱨ ᱜᱮ᱾